ବର୍ଦ୍ଦିର ମାନ ରଖୁନାହାନ୍ତି, ଆପଣ ଏଇ ବର୍ଦ୍ଦିର ନାମ ରଖୁନାହାନ୍ତି। ବର୍ଦ୍ଦି ପିନ୍ଧିକି ଦାଦାଗିରି କରୁଛନ୍ତି ଆପଣମାନେ ଏଠି, ବର୍ଦ୍ଦି ପିନ୍ଧିକି ଦାଦାଗିରି କରୁଛନ୍ତି ଆପଣମାନେ ଏଠି। ହେଲା, ଏଠି କିଛି ନାହିଁ, ଏଇ ଅଫିସଟା ଖାଲି ଫାଲତୁ। ଏଠି ଖାଲି ଦାଦାଗିରି ଦେଖାଉଛନ୍ତି, ଆଉ କିଛି ନାହିଁ। ସାମାନ୍ୟ ଗୋଟେ ମହୁଲ ପାଇଁ ଦେଖ ଏଠି, ମହୁଲ ପାଇଁ। ମୁଁ ଆପଣଙ୍କୁ ଆଗରୁ କହିଲି, ଡିସିପ୍ଲିନରେ ଟିକେ ମେଣ୍ଟେନ୍ କରନ୍ତୁ। ଆମଠୁ ଟ୍ୟାକ୍ସ ନେଇକି ଆମକୁ କୁକୁର ଆଙ୍ଗୁଳି ଦେଖାଉଛ। ଏଇ ଅତ୍ୟାଚାରଟା ଆମେ ମନେ ରଖିଲୁ, ଏଇ ଅତ୍ୟାଚାର ଆମେ ମନେ ରଖିଲୁ। ᱥᱟᱱᱟᱢ ᱠᱚ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱨᱮ ᱥᱟᱠᱟᱢ ᱱᱤᱭᱩᱡᱽ᱾ ᱛᱚ ᱱᱚᱝᱠᱟ ᱜᱮ ᱥᱮᱴᱮᱨ ᱢᱮᱱᱟᱜ ᱵᱚᱱ ᱛᱟᱦᱮᱸᱫ, ᱡᱟᱦᱟᱸ ᱞᱮᱠᱟ ᱵᱤᱥᱳᱭ ᱵᱞᱚᱠ ᱨᱮᱱᱟᱜ ᱡᱟᱦᱟᱸ ᱚᱵᱚᱠᱟᱨᱤ ᱵᱤᱵᱷᱟᱜᱽ ᱢᱮᱱᱟᱜᱼᱟ, ᱱᱚᱣᱟ ᱚᱵᱚᱠᱟᱨᱤ ᱵᱤᱵᱷᱟᱜᱽ ᱨᱮ ᱛᱮᱦᱮᱧ ᱢᱤᱫᱴᱟᱝ ᱜᱷᱚᱴᱚᱱ ᱧᱮᱞ ᱟᱠᱟᱱᱟ᱾ ᱟᱭᱢᱟ ᱫᱤᱱ ᱠᱷᱚᱱ ᱵᱚᱱ ᱵᱟᱲᱟᱭ ᱟᱠᱟᱫ, ᱱᱚᱣᱟ ᱢᱚᱭᱩᱨᱵᱷᱚᱸᱡᱽ ᱨᱮᱫᱚ ᱯᱷᱤᱯᱛᱷ ᱥᱤᱰᱩᱞ ᱮᱨᱤᱭᱟ ᱠᱟᱱᱟ᱾ ᱱᱚᱰᱮ ᱥᱟᱸᱜᱮ ᱟᱹᱫᱤᱵᱟᱹᱥᱤ ᱠᱚᱠᱚ ᱛᱟᱦᱮᱱᱟ, ᱡᱟᱦᱟᱸ ᱞᱮᱠᱟ ᱥᱟᱱᱛᱟᱲ, ᱞᱟᱞᱠᱟ, ᱢᱟᱦᱞᱮ, ᱢᱩᱞᱟᱹ ᱜᱟᱛᱟᱠ ᱨᱮᱱᱟᱜ ᱟᱭᱢᱟ ᱦᱚᱲ ᱢᱮᱱᱟᱜ ᱟᱠᱟᱫ ᱠᱚᱣᱟ᱾ ᱟᱠᱚᱣᱟᱜ ᱥᱚᱢᱟᱡᱽ ᱥᱟᱶ ᱥᱟᱶᱛᱮ ᱟᱠᱚᱣᱟᱜ ᱡᱟᱦᱟᱸ ᱵᱟᱧᱪᱟᱣ ᱨᱮᱱᱟᱜ ᱚᱫᱷᱤᱠᱟᱨ ᱡᱟᱦᱟᱸ ᱢᱮᱱᱟᱜ ᱟᱠᱟᱫᱟ, ᱡᱟᱦᱟᱸ ᱛᱤᱱᱟᱹᱜ ᱜᱮ ᱛᱮᱦᱮᱧ ᱫᱷᱩᱲᱟᱹ ᱦᱩᱭᱩᱜ, ᱦᱟᱣ ᱦᱩᱭᱩᱜ, ᱥᱟᱠᱟᱢ ᱦᱩᱭᱩᱜ, ᱥᱟᱠᱟᱢ ᱫᱟᱹᱛᱟᱹᱱᱤ ᱛᱮ ᱟᱹᱥᱩᱞᱚᱜ ᱦᱚᱲ ᱛᱮᱦᱮᱧ ᱱᱚᱝᱠᱟᱱᱟᱜ ᱚᱵᱷᱟᱵ ᱪᱤᱛᱟᱹᱨ ᱧᱮᱞ ᱮᱱᱟ, ᱡᱟᱦᱟᱸ ᱨᱮ 5 ᱠᱤᱞᱳ ᱢᱟᱛᱠᱚᱢ ᱠᱷᱟᱹᱛᱤᱨ ᱛᱮᱦᱮᱧ ᱚᱵᱚᱠᱟᱨᱤ ᱵᱤᱵᱷᱟᱜᱽ ᱩᱱᱤ ᱠᱚ ᱟᱹᱜᱩ ᱟᱠᱟᱫᱮᱭᱟ ᱟᱨ ᱛᱷᱟᱱᱟ ᱵᱷᱤᱛᱤᱨ ᱨᱮ ᱵᱚᱞᱚ ᱵᱟᱭ ᱠᱟᱛᱮ ᱚᱠᱟ ᱞᱮᱠᱟ ᱠᱚ ᱫᱟᱞ ᱟᱠᱟᱫᱮᱭᱟ᱾ ᱛᱤᱨᱞᱟᱹ ᱦᱚᱯᱚᱱ ᱱᱚᱣᱟ ᱪᱮᱛᱟᱱ ᱨᱮ ᱠᱟᱛᱷᱟ ᱵᱚᱱ ᱦᱟᱛᱟᱣᱟ᱾ ᱟᱨ ᱱᱚᱣᱟ ᱠᱚ ᱤᱫᱤ ᱠᱟᱛᱮ ᱥᱤᱫᱷᱟᱹ ᱱᱚᱰᱮ ᱜᱚᱢᱠᱮ ᱢᱮᱱᱟᱜ ᱠᱚ ᱛᱟᱦᱮᱸᱫ, ᱩᱱᱠᱩ ᱥᱟᱞᱟᱜ ᱠᱟᱛᱷᱟ ᱵᱚᱱ ᱦᱟᱛᱟᱣᱟ᱾ ᱪᱮᱫ ᱠᱟᱱᱟ ᱥᱟᱹᱨᱤ ᱠᱟᱛᱷᱟ, ᱱᱚᱣᱟ ᱵᱚᱱ ᱵᱟᱲᱟᱭᱟ᱾ ᱛᱤᱨᱞᱟᱹ ᱠᱚ ᱟᱹᱜᱩ ᱟᱠᱟᱫ ᱛᱟᱦᱮᱸᱫ, ᱪᱮᱫ ᱠᱷᱟᱹᱛᱤᱨ ᱠᱚ ᱟᱹᱜᱩ ᱟᱠᱟᱫ ᱛᱟᱦᱮᱸᱫ ᱡᱮ 5 ᱠᱤᱞᱳ ᱢᱟᱛᱠᱚᱢ ᱠᱷᱟᱹᱛᱤᱨ ᱛᱮᱦᱮᱧ ᱟᱹᱫᱤᱵᱟᱹᱥᱤ ᱠᱚ ᱨᱚᱰᱚᱡ ᱠᱚᱪᱞᱚᱱ ᱠᱚ ᱫᱚᱦᱚᱭᱮᱫ ᱠᱚᱣᱟ᱾ ᱟᱜᱟᱢ ᱫᱤᱱ ᱨᱮ ᱧᱮᱞᱚᱜ ᱠᱟᱱᱟ ᱱᱚᱝᱠᱟ ᱦᱚᱸ ᱥᱚᱨᱠᱟᱨ ᱵᱚᱫᱚᱞ ᱛᱟᱭᱚᱢ ᱵᱟᱹᱭ ᱵᱟᱹᱭ ᱛᱮ ᱟᱹᱫᱤᱵᱟᱹᱥᱤ ᱠᱚ ᱱᱚᱝᱠᱟ ᱠᱚ ᱥᱳᱥᱚᱱᱮᱫ ᱠᱚᱣᱟ, ᱤᱝᱨᱮᱡᱽ ᱥᱟᱥᱚᱱ ᱠᱷᱚᱱ ᱦᱚᱸ ᱵᱤᱥᱛᱤ ᱟᱹᱭᱠᱟᱹᱣ ᱜᱚᱫᱚᱜᱚᱜ ᱠᱟᱱᱟ᱾ ᱜᱚᱢᱠᱮ ᱡᱚᱦᱟᱨ ᱜᱮ, ᱟᱵᱚ ᱵᱟᱹᱲᱤᱡ ᱠᱚ ᱞᱟᱹᱭ ᱧᱚᱜᱟ᱾ ᱡᱚᱦᱟᱨ, ᱤᱧ ᱜᱮ ᱢᱟᱱᱠᱟᱹᱨᱤᱭᱟᱹ ᱦᱟᱸᱥᱫᱟ, ᱵᱷᱚᱸᱡᱽ ᱠᱷᱮᱨᱣᱟᱲ ᱡᱩᱵᱽᱞᱤ ᱨᱮᱱ ᱥᱚᱦᱚᱫᱚᱨ ᱠᱟᱱᱟ ᱞᱤᱧ᱾ ᱟᱨ ᱛᱮᱦᱮᱧ ᱱᱚᱣᱟ ᱚᱵᱚᱠᱟᱨᱤ ᱵᱤᱵᱷᱟᱜᱽ ᱨᱮ ᱱᱩᱠᱩ ᱵᱚᱱ ᱧᱮᱞᱮᱫ ᱠᱚ ᱛᱟᱦᱮᱸᱫ, ᱱᱚᱣᱟ ᱢᱤᱫ ᱰᱤᱞᱟᱨ ᱠᱚ ᱪᱮᱫᱟᱜ ᱠᱚ ᱟᱹᱜᱩ ᱟᱠᱟᱫ ᱠᱚ ᱛᱟᱦᱮᱸᱫ? ᱜᱚᱢᱠᱮ, ᱱᱚᱣᱟ ᱟᱹᱰᱤ ᱦᱟᱦᱟᱲᱟ ᱠᱟᱛᱷᱟ ᱠᱟᱱᱟ, ᱡᱟᱦᱟᱸ ᱪᱮ ᱵᱟᱲᱟᱭ ᱜᱮᱭᱟᱵᱚᱱ ᱟᱹᱫᱤᱵᱟᱹᱥᱤ ᱠᱚᱫᱚ ᱢᱟᱛᱠᱚᱢ ᱫᱟᱨᱮ ᱛᱟᱠᱚ ᱢᱮᱱᱟᱜᱼᱟ, ᱢᱟᱛᱠᱚᱢ ᱫᱟᱨᱮ ᱫᱚ ᱩᱱᱠᱩ ᱫᱚ ᱢᱟᱛᱠᱚᱢ ᱫᱚᱦᱚ ᱠᱟᱛᱮ ᱡᱟᱣᱟ ᱠᱟᱛᱮ ᱟᱨ ᱵᱟᱝ ᱞᱟᱴᱷᱮ ᱠᱚᱠᱚ ᱡᱚᱢᱟ ᱠᱚ ᱟᱨ ᱛᱤᱠᱤ ᱠᱟᱛᱮ ᱡᱚᱢᱟ ᱠᱚ᱾ ᱤᱠᱷᱟᱹᱱ ᱱᱩᱠᱩ ᱡᱚᱛᱚ ᱠᱚ ᱫᱩᱠ ᱵᱩᱡᱷᱟᱹᱜ ᱠᱟᱱᱟ ᱡᱮ ᱱᱩᱠᱩ ᱚᱵᱚᱠᱟᱨᱤ ᱵᱤᱵᱷᱟᱜᱽ ᱚᱠᱚᱭᱟᱜ ᱪᱟᱯᱚ ᱛᱮ, ᱪᱮ ᱥᱚᱨᱠᱟᱨᱟᱜ ᱪᱟᱯᱚ ᱪᱮ ᱪᱮᱫ ᱛᱮ ᱱᱩᱠᱩ ᱛᱮᱦᱮᱧ ᱟᱵᱚ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱠᱚ ᱫᱚᱦᱚ ᱠᱚ ᱢᱚᱱᱮ ᱡᱟᱦᱟᱸᱭ ᱮᱠᱥᱟᱭᱤᱡᱽ ᱰᱤᱯᱟᱨᱴᱢᱮᱱᱴ ᱢᱮᱱᱟᱜ ᱠᱚᱣᱟ, ᱱᱩᱠᱩᱣᱟᱜ ᱪᱮᱫ ᱱᱚᱰᱮ ᱫᱟᱵᱚᱝᱜᱤᱨᱤ ᱞᱮᱠᱟᱱᱟᱜ ᱪᱤᱛᱟᱹᱨ ᱧᱮᱞᱚᱜᱼᱟ? ᱪᱮᱫᱟᱜ ᱜᱚᱢᱠᱮ, ᱪᱮᱫᱟᱜ ᱦᱩᱭᱩᱜ ᱠᱟᱱᱟ ᱱᱚᱝᱠᱟ? ᱪᱮᱫ ᱞᱮᱠᱟ ᱵᱤᱱ ᱟᱹᱭᱠᱟᱹᱣᱟ ᱟᱹᱵᱤᱱ? ᱱᱚᱣᱟ ᱫᱚ ᱜᱚᱢᱠᱮ ᱡᱟᱦᱟᱸ ᱧᱮᱞᱚᱜ ᱠᱟᱱᱟ, ᱱᱚᱣᱟ ᱵᱤᱡᱮᱯᱤ ᱥᱚᱨᱠᱟᱨ ᱡᱟᱦᱟᱸ ᱫᱟᱵᱚᱝᱜᱤᱨᱤ ᱪᱟᱹᱞᱩ ᱟᱠᱟᱫ ᱡᱮ ᱟᱹᱫᱤᱵᱟᱹᱥᱤ ᱠᱚ ᱢᱩᱪᱟᱹᱫ ᱠᱚ ᱞᱟᱹᱜᱤᱫ ᱛᱮ᱾ ᱵᱟᱰᱟᱭ ᱜᱮᱭᱟᱵᱚᱱ ᱡᱮ ᱡᱟᱦᱟᱸ ᱡᱮ ᱯᱮᱥᱟ ᱮᱠᱴ ᱨᱮ ᱡᱟᱦᱟᱸ ᱢᱟᱲᱟᱝ ᱡᱟᱦᱟᱸ ᱰᱨᱟᱯᱷᱴ ᱵᱮᱱᱟᱣ ᱞᱮᱱ ᱛᱟᱦᱮᱸᱫ 1996 ᱩᱱ ᱡᱚᱠᱷᱚᱱ ᱢᱮᱱ ᱟᱠᱟᱫ ᱡᱮ ᱢᱤᱫᱴᱤᱡ ᱦᱚᱲ ᱢᱤᱫᱴᱤᱡ ᱟᱹᱫᱤᱵᱟᱹᱥᱤ 5 ᱞᱤᱴᱟᱨ ᱯᱟᱹᱨᱣᱟᱹ ᱫᱚᱦᱚ ᱫᱟᱲᱮᱭᱟᱜᱼᱟᱭ, ᱥᱟᱶᱛᱮ ᱢᱟᱛᱠᱚᱢ ᱡᱟᱦᱟᱱᱟᱜ ᱜᱮ ᱢᱮᱱᱟᱜ ᱡᱟᱵᱚᱛᱤᱭᱚ ᱡᱤᱱᱤᱥ ᱫᱚᱦᱚ ᱫᱟᱲᱮᱭᱟᱜᱼᱟᱭ᱾ ᱤᱠᱷᱟᱹᱱ ᱱᱩᱠᱩ ᱵᱤᱡᱮᱯᱤ ᱥᱚᱨᱠᱟᱨ ᱦᱮᱡ ᱠᱟᱛᱮ ᱱᱚᱣᱟ ᱧᱮᱞᱚᱜ ᱠᱟᱱᱟ ᱠᱤᱪᱷᱩ ᱫᱤᱱ ᱵᱷᱤᱛᱟᱹᱨ ᱨᱮ ᱡᱮ ᱟᱵᱚ ᱟᱹᱫᱤᱵᱟᱹᱥᱤ ᱠᱚ ᱨᱮᱸᱜᱮᱡ ᱦᱚᱲ ᱪᱮᱛᱟᱱ ᱨᱮ ᱵᱟᱨᱚᱢᱵᱟᱨ ᱚᱛᱛᱟᱪᱟᱨ ᱠᱟᱹᱢᱤ ᱠᱟᱱᱟ᱾ ᱡᱟᱦᱟᱸ ᱪᱮ ᱤᱱᱟᱹ ᱦᱤᱞᱳᱜ ᱡᱟᱦᱟᱸ ᱵᱚᱱ ᱧᱮᱞ ᱠᱮᱜᱼᱟ ᱵᱚᱱ ᱟᱵᱚ 11 ᱛᱟᱹᱨᱤᱠᱷ ᱦᱤᱞᱳᱜ ᱢᱤᱫᱴᱤᱡ ᱟᱵᱚᱭᱤᱡ ᱟᱭᱳ ᱦᱚᱲ ᱢᱤᱫᱴᱤᱡ ᱨᱮᱸᱜᱮᱡ ᱚᱲᱟᱜ ᱨᱮᱱ ᱦᱚᱲ 5 ᱠᱤᱞᱳ 10 ᱠᱤᱞᱳ ᱢᱟᱛᱠᱚᱢ ᱛᱟᱦᱮᱸ ᱠᱟᱱᱟ, ᱟᱨ ᱩᱱᱠᱤᱱ ᱟᱹᱠᱤᱱ ᱨᱮᱸᱜᱮᱡ ᱯᱚᱨᱤᱵᱟᱨ ᱠᱟᱛᱮ ᱟᱹᱠᱤᱱ ᱡᱟᱦᱟᱸ ᱢᱟᱛᱠᱚᱢ ᱞᱟᱴᱷᱮ ᱡᱚᱢ ᱠᱟᱛᱮ ᱠᱚ ᱪᱟᱞᱟᱜ ᱠᱟᱱᱟ ᱠᱚ, ᱩᱱᱠᱩ ᱱᱩᱠᱩ ᱫᱚᱵᱚᱝᱜᱤᱨᱤ ᱠᱟᱛᱮ ᱱᱩᱠᱩ ᱟᱵᱚᱨᱮᱱ ᱚᱵᱚᱠᱟᱨᱤ ᱵᱤᱵᱷᱟᱜᱽ ᱪᱟᱞᱟᱣ ᱠᱟᱛᱮ ᱩᱱᱠᱩ ᱠᱚ ᱩᱴᱷᱟᱹᱣ ᱠᱮᱫ ᱠᱤᱱᱟ ᱠᱚ᱾ ᱠᱷᱟᱹᱞᱤ ᱥᱟᱱᱛᱟᱲ ᱪᱮᱛᱟᱱ ᱨᱮᱜᱮ ᱱᱚᱣᱟ ᱠᱚ ᱧᱮᱞᱚᱜ ᱠᱟᱱᱟ ᱥᱮ ᱫᱤᱠᱩ ᱪᱮᱛᱟᱱ ᱨᱮ ᱡᱟᱦᱟᱸ ᱜᱚᱸᱡᱮ ᱠᱚᱠᱚ ᱵᱮᱵᱷᱟᱨᱮᱜᱼᱟ, ᱢᱟᱱᱮ ᱥᱤᱵᱚ ᱢᱚᱱᱫᱤᱨ ᱠᱚᱨᱮ, ᱱᱩᱠᱩ ᱦᱚᱸᱠᱚ ᱧᱮᱞᱮᱫ ᱠᱚᱣᱟ? ᱵᱟᱝᱟ, ᱵᱟᱝᱟ ᱜᱚᱢᱠᱮ, ᱱᱚᱣᱟ ᱫᱚ ᱚᱱᱞᱤ ᱥᱟᱱᱛᱟᱲ ᱠᱚ ᱪᱮᱛᱟᱱ ᱨᱮᱜᱮ, ᱟᱵᱚ ᱟᱹᱫᱤᱵᱟᱹᱥᱤ ᱪᱮᱛᱟᱱ ᱨᱮᱜᱮ ᱦᱩᱭᱩᱜ ᱠᱟᱱᱟ᱾ ᱟᱨ ᱱᱚᱣᱟ ᱜᱚᱸᱡᱮ ᱠᱚ, ᱚᱯᱷᱤᱢ ᱠᱚ, ᱱᱚᱣᱟ ᱠᱚᱫᱚ ᱵᱟᱨᱚᱢᱵᱟᱨ ᱜᱚᱴᱟ ᱟᱵᱚ ᱳᱰᱤᱥᱟ ᱨᱮ ᱜᱚᱴᱟ ᱪᱟᱥᱚᱜ ᱠᱟᱱᱟ᱾ ᱩᱱᱠᱩ ᱞᱟᱹᱜᱤᱫ ᱫᱚ ᱠᱳᱱᱳ ᱥᱮ ᱪᱟᱯᱚ ᱵᱟᱭ ᱦᱩᱭᱩᱜ ᱠᱟᱱᱟ, ᱞᱮᱠᱤᱱ ᱟᱹᱫᱤᱵᱟᱹᱥᱤ ᱡᱩᱫᱤ ᱱᱟᱥᱮᱱᱟᱜ ᱠᱚ ᱫᱚᱦᱚᱭᱟ ᱠᱚ, ᱩᱱᱠᱩ ᱞᱟᱹᱜᱤᱫ ᱪᱟᱯᱚᱭᱮᱫᱼᱟ ᱠᱚ, ᱡᱟᱦᱟᱸ ᱪᱮ ᱟᱵᱚ ᱟᱹᱫᱤᱵᱟᱹᱥᱤ ᱠᱚ, ᱟᱵᱚ ᱠᱷᱮᱨᱣᱟᱲ ᱠᱚ ᱪᱮᱛᱟᱱ ᱵᱟᱝ ᱠᱚ ᱨᱟᱠᱟᱵ ᱦᱚᱪᱚ ᱵᱚᱱ ᱞᱟᱹᱜᱤᱫ ᱱᱚᱣᱟ ᱠᱚᱣᱟᱜ ᱪᱮᱥᱴᱟ ᱠᱚ ᱪᱟᱹᱞᱩ ᱠᱟᱱ ᱩᱱᱠᱩ ᱫᱚ᱾ ᱢᱮᱱᱠᱷᱟᱱ ᱵᱤᱨ ᱵᱩᱨᱩ ᱨᱮᱱᱟᱜ ᱡᱟᱦᱟᱸ ᱛᱤᱱᱟᱹᱜ ᱜᱮ ᱫᱷᱩᱬᱟᱹ ᱦᱩᱭᱩᱜ, ᱦᱟᱣ ᱦᱩᱭᱩᱜ, ᱫᱟᱹᱛᱟᱹᱱᱤ ᱦᱩᱭᱩᱜ, ᱮᱱᱠᱷᱟᱱ ᱱᱚᱣᱟ ᱠᱚᱫᱚ ᱟᱹᱫᱤᱵᱟᱹᱥᱤ ᱵᱟᱠᱚ ᱟᱹᱜᱩ ᱫᱟᱲᱮᱭᱟᱜᱼᱟ᱾ ᱪᱮᱫ ᱠᱚ ᱢᱮᱱᱮᱜᱼᱟ ᱩᱱᱠᱩᱣᱟᱜ? ᱟᱠᱚ ᱚᱵᱚᱠᱟᱨᱤ ᱵᱤᱵᱷᱟᱜᱽ ᱢᱮᱱᱮᱜᱼᱟ ᱡᱮ ᱤᱧ ᱫᱚ ᱢᱟᱨᱪ ᱠᱷᱚᱱ ᱢᱮ ᱫᱷᱟᱹᱨᱤᱡ ᱜᱮ ᱵᱚᱞᱚ ᱦᱚᱪᱚ ᱯᱮ ᱵᱩᱨᱩ, ᱵᱟᱹᱠᱤ ᱫᱚ ᱵᱟᱹᱧ ᱵᱚᱞᱚ ᱦᱚᱪᱚ ᱯᱮ᱾ ᱪᱤᱠᱟᱹᱛᱮ ᱱᱚᱣᱟ ᱫᱚ ᱟᱞᱮᱭᱟᱜ ᱠᱟᱱᱟ᱾ ᱟᱨ ᱡᱟᱦᱟᱸ ᱡᱮ ᱯᱮᱥᱟ, ᱡᱟᱦᱟᱸ ᱡᱮ ᱟᱵᱚ ᱵᱟᱲᱟᱭ ᱜᱮᱭᱟᱵᱚᱱ, ᱱᱚᱣᱟ 55 ᱚᱱᱩᱥᱩᱪᱤ ᱮᱨᱤᱭᱟ ᱠᱟᱱᱟ, ᱱᱚᱣᱟ ᱫᱚ ᱢᱮᱱ ᱟᱠᱟᱫ ᱠᱚ 244 ᱮᱠ ᱨᱮ ᱢᱮᱱᱟᱜᱼᱟ᱾ ᱱᱚᱣᱟ ᱟᱯᱮᱭᱟᱜ ᱫᱤᱥᱚᱢ ᱠᱟᱱᱟ, ᱟᱹᱫᱤᱵᱟᱹᱥᱤ ᱢᱟᱹᱞᱤᱠ ᱠᱟᱱᱟ ᱯᱮ, ᱟᱯᱮ ᱪᱮᱫ ᱯᱮ ᱟᱥᱟᱭᱟ, ᱪᱮᱫ ᱯᱮ ᱪᱤᱠᱟᱹᱭᱟ ᱯᱮ, ᱚᱱᱟ ᱫᱚ ᱟᱯᱮᱭᱟᱜ ᱪᱮᱛᱟᱱ ᱱᱤᱨᱵᱷᱚᱨᱟᱭ᱾ ᱞᱮᱠᱤᱱ ᱥᱚᱨᱠᱟᱨ ᱚᱱᱟ ᱵᱟᱭ ᱪᱟᱦᱟᱣᱮᱜᱼᱟᱭ᱾ ᱮᱱᱠᱷᱟᱱ ᱢᱮᱱ ᱜᱚᱫᱟ ᱵᱚᱱ, ᱡᱟᱦᱟᱸ ᱛᱤᱱᱟᱹᱜ ᱦᱩᱲᱩ ᱪᱟᱣᱞᱮ ᱠᱚᱵᱚᱱ ᱪᱟᱥᱮᱜᱼᱟ, ᱮᱱᱠᱷᱟᱱ ᱢᱤᱫ ᱰᱤᱞᱤ ᱠᱷᱚᱱ ᱵᱮᱥᱤ ᱵᱟᱵᱚᱱ ᱫᱚᱦᱚ ᱫᱟᱲᱮᱭᱟᱜᱼᱟ ᱚᱲᱟᱜ ᱨᱮ ᱪᱟᱣᱞᱮ ᱠᱚ᱾ ᱦᱚᱸ, ᱚᱱᱟ ᱦᱚᱸ ᱢᱮᱱ ᱠᱟᱜ ᱡᱟᱦᱟᱸ ᱪᱮ ᱞᱮᱯ ᱠᱷᱚᱱ ᱱᱤᱛᱚᱜ ᱠᱟᱛᱷᱟ ᱦᱤᱡᱩᱜ ᱠᱟᱱᱟ ᱡᱮ ᱟᱹᱵᱤᱱᱟᱜ ᱦᱩᱲᱩ ᱨᱮᱦᱚᱸ ᱟᱹᱵᱤᱱ ᱵᱟᱹᱵᱤᱱ ᱠᱟᱨᱵᱟᱨ ᱫᱟᱲᱮᱭᱟᱜᱼᱟ, ᱢᱮᱱᱮᱫᱼᱟ ᱠᱤᱱ᱾ ᱟᱹᱵᱤᱱ ᱦᱩᱲᱩ ᱵᱤᱱ ᱠᱟᱨᱵᱟᱨ ᱫᱟᱲᱮᱭᱟᱜᱼᱟ, ᱡᱟᱦᱟᱸ ᱛᱮ ᱢᱮᱱᱟᱜᱼᱟ, ᱟᱫᱚ ᱢᱤᱫ ᱰᱤᱞᱤ ᱠᱷᱟᱱ ᱢᱤᱫ ᱰᱤᱞᱤ ᱜᱮ ᱤᱱᱟᱹ ᱜᱮᱵᱤᱱ ᱫᱚᱦᱚ ᱫᱟᱲᱮᱭᱟᱜᱼᱟ, ᱡᱟᱹᱥᱛᱤ ᱵᱤᱱ ᱫᱚᱦᱚ ᱫᱟᱲᱮᱭᱟᱜᱼᱟ ᱢᱮᱱᱛᱮ ᱜᱮ ᱡᱟᱦᱟᱸ ᱥᱩᱪᱚᱱᱟ ᱵᱟᱰᱟᱭᱚᱜ ᱠᱟᱱᱟ᱾ ᱮᱱᱠᱷᱟᱱ ᱚᱵᱚᱠᱟᱨᱤ ᱵᱤᱵᱷᱟᱜᱟᱜ ᱱᱚᱣᱟ ᱱᱚᱝᱠᱟᱱᱟᱜ ᱧᱮᱞ ᱪᱮ ᱱᱚᱝᱠᱟᱱᱟᱜ ᱠᱟᱛᱷᱟ ᱦᱩᱭ ᱫᱟᱲᱮᱭᱟᱜᱼᱟ, ᱥᱟᱱᱟᱢ ᱦᱚᱲᱟᱜ ᱢᱚᱱᱮ ᱨᱮ ᱵᱚᱛᱚᱨ ᱦᱚᱸ ᱵᱩᱡᱷᱟᱹᱣ ᱜᱚᱫᱚᱜᱼᱟ ᱟᱨ ᱠᱩᱠᱞᱤ ᱦᱚᱸ ᱡᱟᱱᱟᱢ ᱜᱚᱫᱚᱜᱼᱟ, ᱪᱮᱫᱟᱜ ᱱᱚᱝᱠᱟᱱᱟᱜ ᱦᱩᱭᱩᱜᱚᱜ ᱠᱟᱱᱟ? ᱟᱹᱫᱤᱵᱟᱹᱥᱤ ᱠᱚ ᱢᱩᱪᱟᱹᱫ ᱞᱟᱹᱜᱤᱫ ᱧᱮᱞ ᱟᱠᱟᱫ ᱵᱚᱱ ᱡᱟᱭᱜᱟ ᱡᱟᱹᱱᱤᱡ ᱨᱮ ᱞᱮᱛᱟᱲ ᱱᱚᱝᱠᱟ ᱴᱚᱨᱪᱚᱨ ᱥᱮ ᱞᱮᱛᱟᱲ ᱱᱩᱠᱩ ᱱᱟᱦᱟᱪᱟᱨ ᱜᱮ ᱧᱮᱞᱚᱜᱚᱜ ᱠᱟᱱᱟ᱾ ᱜᱚᱢᱠᱮ, ᱪᱮᱫ ᱵᱚᱱ ᱢᱮᱱᱟ, ᱛᱮᱦᱮᱧ ᱡᱟᱦᱟᱸ ᱞᱮᱠᱟ ᱱᱚᱰᱮ ᱢᱮᱱᱟᱜ ᱵᱚᱱᱟ ᱳᱰᱤᱥᱟ ᱥᱚᱨᱠᱟᱨ ᱚᱫᱷᱤᱱ ᱨᱮ, ᱟᱨ ᱳᱰᱤᱥᱟ ᱥᱚᱨᱠᱟᱨ ᱡᱟᱦᱟᱸ ᱞᱮᱠᱟᱭ ᱵᱩᱫᱷᱤ ᱟᱵᱚᱱ ᱠᱟᱱᱟ, ᱡᱟᱦᱟᱸ ᱞᱮᱠᱟᱱᱟᱜ ᱵᱮᱵᱚᱥᱛᱷᱟᱭᱟ, ᱱᱚᱣᱟ ᱠᱚ ᱪᱮᱛᱟᱱ ᱨᱮ ᱮᱢᱮᱞᱮ, ᱮᱢᱯᱤ ᱥᱮ ᱡᱚᱱᱚᱯᱨᱚᱛᱤᱱᱤᱫᱷᱤ ᱠᱚᱣᱟᱜ ᱪᱮᱫ ᱨᱤᱭᱮᱠᱥᱚᱱ ᱢᱮᱱᱟᱜ ᱟᱠᱟᱫᱟ? ᱱᱚᱣᱟ ᱥᱩᱨ ᱥᱩᱯᱩᱨ ᱨᱮ ᱡᱟᱦᱟᱸ ᱛᱤᱱᱟᱹᱜ ᱠᱚ ᱛᱟᱦᱮᱸ ᱠᱟᱱᱟ, ᱱᱩᱠᱩ ᱪᱮᱫ ᱠᱚ ᱢᱮᱱᱮᱫᱼᱟ ᱱᱚᱣᱟ ᱠᱚ ᱤᱫᱤ ᱠᱟᱛᱮ? ᱱᱚᱣᱟ ᱟᱰᱮ ᱯᱟᱥᱮ ᱡᱟᱦᱟᱸ ᱱᱮᱛᱟ ᱠᱚ, ᱢᱚᱱᱛᱨᱤ ᱠᱚ ᱡᱟᱦᱟᱸ ᱟᱞᱮ ᱞᱟᱹᱭ ᱠᱚ ᱛᱟᱦᱞᱮ, ᱩᱱᱠᱩ ᱱᱚᱣᱟ ᱨᱤᱭᱮᱠᱥᱚᱱ ᱵᱟᱠᱚ ᱮᱢᱟ ᱠᱚ᱾ ᱱᱚᱣᱟ ᱫᱚ ᱥᱚᱨᱠᱟᱨ ᱮᱨᱤᱭᱟ ᱠᱟᱱᱟ, ᱥᱚᱨᱠᱟᱨ ᱡᱟᱦᱟᱸᱭ ᱢᱮᱱᱟ ᱚᱱᱟ ᱱᱤᱥᱯᱚᱛᱤᱭᱟ, ᱚᱱᱟ ᱜᱮ ᱢᱟᱱᱟᱣ ᱟᱵᱚᱱ᱾ ᱤᱠᱷᱟᱹᱱ ᱱᱚᱣᱟ ᱠᱚ ᱧᱮᱞ ᱠᱟᱛᱮ ᱟᱹᱞᱤᱧ ᱫᱩᱠ ᱞᱤᱧ ᱵᱩᱡᱷᱟᱹᱣ ᱠᱮᱫᱟ᱾ ᱟᱨ ᱵᱷᱚᱸᱡᱽ ᱠᱷᱮᱨᱣᱟᱞ ᱡᱩᱢᱤᱫ ᱡᱮᱛᱮ ᱟᱹᱞᱤᱧ ᱠᱚ ᱯᱷᱳᱱ ᱟᱫ ᱞᱤᱧᱟ ᱠᱚ, ᱵᱟᱰᱟᱭ ᱠᱮᱫᱟ ᱞᱤᱧ ᱱᱚᱣᱟ ᱨᱮ ᱯᱨᱚᱛᱤᱵᱟᱫ ᱞᱤᱧ ᱮᱢ ᱠᱟᱜᱼᱟ᱾ ᱱᱚᱣᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱠᱟᱱᱟ, ᱟᱵᱚ ᱡᱟᱦᱟᱸ ᱛᱤᱱᱟᱹᱜ ᱵᱚᱱ ᱪᱤᱠᱟᱹᱭ ᱯᱮ, ᱟᱯᱮ ᱫᱚᱦᱚᱭ ᱯᱮ, ᱚᱱᱟ ᱞᱟᱹᱜᱤᱫ ᱵᱷᱚᱸᱡᱽ ᱠᱷᱮᱨᱣᱟᱞ ᱟᱯᱮ ᱞᱟᱹᱜᱤᱫ ᱛᱤᱸᱜᱩ ᱢᱮᱱᱟᱭᱟ ᱢᱮᱱᱛᱮ ᱟᱹᱞᱤᱧ ᱟᱥᱚᱱ ᱞᱤᱧ ᱮᱢ ᱟᱠᱟᱫ ᱠᱚᱣᱟ ᱟᱹᱞᱤᱧ ᱱᱟᱦᱟᱜ᱾ ᱟᱫᱚ ᱡᱟᱦᱟᱸ ᱞᱮᱠᱟ ᱵᱚᱱ ᱢᱮᱱ ᱜᱚᱫᱟ, ᱛᱮᱦᱮᱧ ᱯᱩᱞᱤᱥ ᱠᱟᱛᱷᱟ ᱥᱩᱢᱩᱝ ᱫᱚ ᱵᱟᱝᱟ, ᱪᱮᱫᱟᱜ ᱟᱭᱢᱟ ᱡᱟᱭᱜᱟ ᱨᱮ ᱧᱮᱞ ᱠᱟᱱᱟ ᱟᱹᱫᱤᱵᱟᱹᱥᱤ ᱠᱚ ᱨᱮᱸᱜᱮᱡ ᱠᱚᱪᱞᱚᱱ ᱨᱮᱜᱮ ᱢᱮᱱᱟᱜ ᱠᱚᱣᱟ᱾ ᱛᱮᱦᱮᱧ ᱡᱟᱦᱮᱨ ᱜᱟᱲ ᱨᱮᱱᱟᱜ ᱩᱱᱱᱚᱛᱤ ᱵᱟᱝ ᱦᱩᱭᱩᱜᱚᱜ ᱠᱟᱱ ᱛᱟᱠᱚᱣᱟ, ᱡᱟᱭᱜᱟ ᱡᱟᱹᱱᱤ ᱨᱮ ᱧᱮᱞ ᱠᱟᱱ ᱛᱟᱦᱮᱸᱫ ᱧᱩ ᱫᱟᱜ ᱨᱮᱱᱟᱜ ᱟᱱᱟᱴ ᱢᱮᱱᱟᱜᱼᱟ, ᱦᱚᱨ ᱨᱟᱥᱛᱟ ᱱᱤᱛᱚᱜ ᱫᱷᱟᱹᱨᱤᱡ ᱵᱟᱝ ᱥᱮᱴᱮᱨ ᱟᱠᱟᱱᱟ, ᱱᱚᱝᱠᱟᱱᱟᱜ ᱚᱞᱚᱜ ᱯᱟᱲᱦᱟᱣ ᱨᱮ ᱥᱟᱱᱟᱢ ᱱᱮᱛᱟᱨ ᱠᱚ ᱛᱟᱭᱚᱢ ᱟᱠᱟᱫ ᱠᱚᱣᱟ, ᱥᱟᱱᱟᱢ ᱦᱚᱲ ᱵᱚᱱ ᱵᱟᱲᱟᱭ ᱟᱠᱟᱫᱟ᱾ ᱜᱚᱢᱠᱮ, ᱛᱮᱦᱮᱧ ᱩᱱᱤ ᱡᱟᱦᱟᱸᱭ ᱱᱚᱣᱟ ᱡᱮᱞ ᱵᱷᱤᱛᱨᱤ ᱨᱮ ᱡᱟᱦᱟᱸᱭ ᱟᱭᱳ ᱦᱚᱲ ᱢᱮᱱᱟᱭᱟ ᱥᱮ ᱡᱟᱦᱟᱸᱭ ᱱᱟᱦᱟᱜ ᱛᱮᱦᱮᱧ ᱛᱤᱨᱞᱟᱹ ᱢᱮᱱᱟᱭᱟ, ᱱᱩᱭᱟᱜ ᱪᱮᱫ ᱞᱟᱹᱭ, ᱪᱮᱫ ᱠᱷᱟᱹᱛᱤᱨ ᱠᱚ ᱩᱴᱷᱟᱹᱣ ᱠᱮᱫᱟ, ᱪᱮᱫ ᱞᱮᱠᱟ ᱱᱩᱭ ᱴᱷᱮᱱ ᱴᱷᱚᱥ ᱠᱟᱛᱷᱟ ᱪᱮᱫ ᱞᱮᱠᱟ ᱥᱮᱴᱮᱨ ᱮᱱᱟ ᱡᱮ ᱱᱩᱭ? ᱱᱩᱠᱤᱱ ᱱᱚᱝᱠᱟ ᱜᱮ ᱢᱮᱱ ᱠᱟᱜ ᱡᱮ ᱟᱹᱠᱤᱱ ᱠᱤᱱ ᱛᱟᱥᱮ ᱞᱮᱫᱟ ᱠᱤᱱ ᱠᱤᱪᱷᱤ ᱡᱟᱦᱟᱸᱭ ᱱᱚᱣᱟ ᱵᱟᱦᱟᱜ ᱠᱟᱱ ᱛᱚ ᱵᱟᱲᱟᱭ ᱜᱮᱭᱟᱢ, ᱢᱟᱛᱠᱚᱢ ᱵᱟᱦᱟᱜ ᱠᱟᱱᱟ, ᱚᱱᱟ ᱦᱟᱞᱟᱝ ᱠᱟᱛᱮ ᱠᱤᱱ ᱫᱚᱦᱚ ᱞᱮᱫᱟ ᱠᱤᱱ᱾ ᱡᱮ ᱟᱹᱠᱤᱱ ᱢᱮᱱᱟ ᱠᱤᱱ ᱡᱮ ᱱᱚᱣᱟ ᱠᱚ ᱟᱞᱮ ᱫᱚ ᱢᱟ ᱥᱤᱛᱩᱝ ᱫᱤᱱ ᱞᱮ ᱦᱟᱞᱟᱝ ᱟᱞᱮ, ᱨᱚᱦᱚᱲ ᱟᱞᱮ, ᱛᱟᱨᱯᱚᱨᱮ ᱟᱞᱮ ᱫᱚ ᱱᱚᱣᱟ ᱟᱥᱟᱲ ᱫᱤᱱ ᱢᱟ ᱦᱩᱲᱩ ᱪᱟᱣᱞᱮ ᱛᱟᱞᱮ ᱵᱟᱭ ᱛᱟᱦᱮᱱᱟ, ᱩᱱ ᱡᱚᱦᱚᱜ ᱡᱚᱢ ᱛᱟᱞᱮ ᱵᱟᱭ ᱛᱟᱦᱮᱱᱟ, ᱩᱱ ᱡᱚᱦᱚᱜ ᱟᱜᱟᱲ ᱵᱚᱸᱜᱟ ᱵᱟᱝ ᱠᱟᱱᱟ, ᱩᱱ ᱡᱚᱦᱚᱜ ᱱᱚᱣᱟ ᱠᱚ ᱛᱤᱠᱤ ᱠᱚ ᱞᱟᱴᱷᱮ ᱠᱟᱛᱮ ᱠᱚ ᱱᱚᱣᱟ ᱰᱩᱢᱵᱩᱜ ᱠᱟᱛᱮ ᱡᱚᱢ ᱟᱞᱮ ᱟᱞᱮ ᱫᱚ᱾ ᱟᱨ ᱱᱚᱣᱟ ᱠᱷᱟᱹᱛᱤᱨ ᱜᱮ ᱟᱞᱮ ᱠᱚ ᱡᱤᱦᱳᱞ ᱟᱠᱟᱫ ᱞᱤᱧᱟ, ᱟᱹᱰᱤ ᱫᱩᱠ ᱞᱤᱧ ᱵᱩᱡᱷᱟᱹᱣᱮᱫᱼᱟ᱾ ᱢᱟ ᱵᱟᱧᱪᱟᱣ ᱠᱟᱹᱧ ᱯᱮ, ᱩᱱᱟᱹᱜ ᱨᱮᱸᱜᱮᱡ ᱦᱚᱲ ᱠᱟᱱᱟ ᱠᱤᱱ, ᱚᱱᱟ ᱵᱟᱧᱪᱟᱣ ᱞᱟᱹᱜᱤᱫ ᱟᱹᱞᱤᱧ ᱠᱚ ᱥᱩᱪᱚᱱᱟ ᱠᱚ ᱮᱢᱟ ᱞᱤᱧ ᱛᱮ ᱟᱹᱞᱤᱧ ᱥᱮᱴᱮᱨ ᱟᱠᱟᱱ ᱞᱤᱧ ᱛᱟᱦᱮᱸᱫ ᱚᱸᱰᱮ᱾ ᱟᱪᱪᱷᱟ, ᱱᱚᱰᱮ ᱟᱨ ᱢᱤᱫ ᱜᱚᱢᱠᱮ ᱢᱮᱱᱟᱜ ᱠᱤᱱᱟ, ᱩᱱᱠᱤᱱ ᱥᱟᱞᱟᱜ ᱵᱷᱚᱸᱡᱽ ᱠᱷᱮᱨᱣᱟᱞ ᱢᱤᱫ ᱢᱮᱢᱵᱚᱨ ᱠᱟᱱᱟ ᱠᱤᱱ᱾ ᱵᱮᱲᱟ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱡᱚᱦᱟᱨ ᱜᱮ, ᱟᱹᱞᱤᱧᱟᱜ ᱧᱩᱛᱩᱢ ᱦᱩᱭᱩᱜ ᱠᱟᱱᱟ ᱜᱚᱜᱚᱱ ᱦᱮᱢᱵᱨᱚᱢ᱾ ᱟᱨ ᱪᱮᱫ ᱛᱟᱦᱮᱸ ᱠᱟᱱᱟ ᱤᱱᱟᱹ ᱦᱤᱞᱳᱜ ᱜᱷᱚᱴᱚᱱ, ᱪᱮᱫ ᱛᱟᱦᱮᱸ ᱠᱟᱱᱟ? ᱟᱹᱰᱤ ᱴᱷᱟᱹᱣᱠᱟᱹ ᱱᱚᱣᱟ ᱛᱷᱟᱱᱟ ᱵᱷᱤᱛᱤᱨ ᱨᱮ ᱛᱮᱦᱮᱧ ᱧᱮᱞᱚᱜᱚᱜ ᱠᱟᱱ ᱛᱟᱦᱮᱸᱫ ᱡᱮ ᱩᱱᱤ ᱢᱟᱲᱟᱝ ᱥᱟᱞᱟᱜ ᱛᱮ ᱟᱹᱵᱤᱱᱟᱜ ᱟᱲᱟᱝ ᱦᱚᱸ ᱟᱸᱡᱚᱢᱚᱜ ᱠᱟᱱ ᱛᱟᱦᱮᱸᱫ, ᱪᱮᱫ ᱛᱟᱦᱮᱸ ᱠᱟᱱᱟ ᱡᱩᱠᱛᱤ ᱛᱚᱨᱠᱚ ᱧᱮᱞᱚᱜᱚᱜ ᱠᱟᱱ ᱛᱟᱦᱮᱸᱫ? ᱟᱵᱚ ᱢᱟ ᱡᱚᱛᱚ ᱵᱟᱲᱟᱭ ᱜᱮᱭᱟ ᱵᱚ ᱡᱮ ᱱᱚᱣᱟ ᱯᱷᱤᱯᱛᱷ ᱥᱤᱰᱩᱞ ᱮᱨᱤᱭᱟ ᱨᱮᱫᱚ ᱡᱚᱛᱚ ᱟᱹᱫᱤᱵᱟᱹᱥᱤ ᱜᱮ ᱡᱚᱛᱚ ᱨᱟᱡᱽ ᱟᱠᱚ ᱟᱨ ᱨᱟᱡᱽ ᱠᱟᱛᱮ ᱜᱮᱠᱚ ᱛᱟᱦᱮᱱᱟ᱾ ᱛᱚ ᱱᱚᱰᱮ ᱧᱮᱞᱚᱜᱚᱜ ᱠᱟᱱᱟ, ᱦᱟᱱᱟ ᱱᱟᱣᱟ ᱥᱚᱨᱠᱟᱨ ᱦᱮᱡ ᱠᱟᱛᱮ ᱱᱚᱰᱮ ᱫᱟᱫᱟᱜᱤᱨᱤ ᱠᱚ ᱫᱮᱠᱷᱟᱣᱮᱫᱼᱟ ᱱᱚᱣᱟ ᱯᱷᱤᱯᱛᱷ ᱥᱤᱰᱩᱞ ᱮᱨᱤᱭᱟ ᱨᱮ ᱦᱮᱡ ᱠᱟᱛᱮ᱾ ᱟᱨ ᱱᱚᱣᱟ ᱡᱚᱛᱚ ᱛᱤᱱᱟᱹᱜ ᱞᱚᱜᱚᱱ ᱱᱚᱣᱟ ᱫᱟᱫᱟᱜᱤᱨᱤ ᱠᱚ ᱦᱟᱴᱟᱜ ᱢᱟ, ᱚᱱᱟᱜᱮ ᱟᱹᱞᱤᱧᱟᱜ ᱟᱥ ᱫᱚ ᱛᱟᱦᱮᱱᱟ᱾ ᱟᱨ ᱤᱱᱟᱹ ᱤᱭᱟᱹ ᱛᱮᱜᱮ ᱟᱹᱞᱤᱧ ᱟᱨ ᱥᱤᱫᱷᱟᱹ ᱵᱚᱱ ᱟᱸᱡᱚᱢᱮᱫ ᱛᱟᱦᱮᱸᱫ, ᱢᱤᱫ ᱵᱟᱨ ᱦᱚᱲᱟᱜ ᱯᱨᱚᱛᱤᱠᱨᱤᱭᱟ ᱵᱚᱱ ᱦᱟᱛᱟᱣᱮᱫ ᱛᱟᱦᱮᱸᱫ᱾ ᱡᱟᱦᱟᱸ ᱞᱮᱠᱟ ᱛᱮᱦᱮᱧ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱱᱚᱣᱟ ᱪᱮᱛᱟᱱ ᱨᱮ ᱠᱟᱸᱫᱷᱮ ᱞᱩᱛᱩᱨ ᱠᱟᱸᱫᱷᱮ ᱞᱟᱹᱠᱛᱤ ᱠᱟᱱᱟ, ᱱᱚᱣᱟ ᱠᱟᱛᱷᱟ ᱵᱟᱲᱟᱭ ᱦᱚᱸ ᱟᱹᱰᱤ ᱞᱟᱹᱠᱛᱤ ᱠᱟᱱᱟ᱾ ᱡᱟᱦᱟᱸ ᱛᱤᱱᱟᱹᱜ ᱜᱮ ᱛᱮᱦᱮᱧ ᱢᱟᱛᱠᱚᱢ ᱦᱩᱭᱩᱜ, ᱥᱟᱨᱡᱚᱢ ᱦᱩᱭᱩᱜ, ᱡᱟᱦᱟᱸ ᱛᱤᱱᱟᱹᱜ ᱜᱮ ᱱᱚᱣᱟ ᱥᱚᱢᱯᱚᱫ ᱢᱮᱱᱟᱜᱼᱟ, ᱢᱮᱱᱫᱚ ᱵᱤᱨ ᱠᱷᱚᱱ ᱧᱟᱢᱚᱜ ᱠᱟᱱ ᱡᱚ ᱡᱤᱱᱤᱥ, ᱵᱟᱦᱟ ᱡᱤᱱᱤᱥ, ᱪᱮ ᱡᱟᱦᱟᱸ ᱛᱤᱱᱟᱹᱜ ᱜᱮ ᱟᱵᱚᱣᱟᱜ ᱥᱚᱢᱯᱚᱛᱤ ᱢᱮᱱᱛᱮ ᱡᱟᱦᱟᱸ ᱵᱚᱱ ᱩᱭᱦᱟᱹᱨᱟ ᱟᱹᱫᱤᱵᱟᱹᱥᱤ ᱠᱚ, ᱱᱚᱣᱟ ᱪᱮᱛᱟᱱ ᱨᱮ ᱟᱹᱰᱤ ᱮᱞᱟᱨᱴ ᱛᱟᱦᱮᱸ ᱞᱟᱹᱠᱛᱤ ᱠᱟᱱᱟ᱾ ᱥᱚᱨᱠᱟᱨ ᱦᱮᱡ ᱛᱟᱭᱚᱢ ᱧᱮᱞᱚᱜᱚᱜ ᱠᱟᱱᱟ ᱱᱚᱝᱠᱟᱱᱟᱜ ᱡᱤᱱᱤᱥ ᱟᱯᱮ ᱵᱟᱝ ᱯᱮ ᱫᱚᱦᱚ ᱫᱟᱲᱮᱭᱟᱜᱼᱟ, ᱵᱟᱝ ᱯᱮ ᱦᱟᱺᱰᱤ ᱯᱟᱹᱣᱨᱟᱹ ᱫᱟᱲᱮᱭᱟᱜᱼᱟ᱾ ᱠᱤᱱᱛᱩ ᱢᱤᱫᱴᱟᱝ ᱡᱤᱱᱤᱥ ᱱᱚᱣᱟ ᱥᱯᱚᱥᱴᱚ ᱵᱟᱲᱟᱭ ᱧᱟᱢᱚᱜ ᱠᱟᱱᱟ, ᱛᱮᱦᱮᱧ ᱥᱚᱨᱠᱟᱨ ᱯᱟᱦᱴᱟ ᱥᱮᱱ ᱠᱷᱚᱱ ᱵᱟᱝᱠᱷᱟᱱ ᱛᱮᱦᱮᱧ ᱡᱟᱦᱟᱸᱭ ᱵᱤᱡᱮᱯᱤ ᱥᱚᱨᱠᱟᱨᱮ ᱦᱮᱡ ᱟᱠᱟᱱᱟ, ᱱᱩᱭᱟᱜ ᱞᱟᱹᱭ ᱯᱟᱞ ᱞᱮᱠᱟᱛᱮ ᱢᱤᱫ ᱵᱟᱨ ᱠᱟᱛᱷᱟ ᱦᱚᱸ ᱟᱸᱡᱚᱢ ᱟᱠᱟᱱᱟ, ᱯᱟᱹᱨᱣᱟᱹ ᱫᱚᱠᱟᱱ ᱞᱟᱭᱥᱮᱱᱥ ᱠᱟᱛᱮ ᱵᱤᱫᱮᱥᱤ ᱢᱚᱫ ᱫᱚᱠᱟᱱ ᱫᱚ ᱴᱷᱟᱭ ᱴᱷᱟᱭ ᱯᱮ ᱠᱷᱩᱞᱟᱹᱣ ᱫᱟᱲᱮᱭᱟᱜᱼᱟ, ᱯᱷᱤᱨ ᱦᱟᱺᱰᱤ ᱯᱟᱹᱨᱣᱟᱹ ᱧᱩᱛᱩᱢ ᱛᱮ ᱟᱯᱮ ᱵᱚᱸᱜᱟ ᱧᱩᱛᱩᱢ ᱛᱮᱦᱚᱸ ᱵᱟᱝ ᱯᱮ ᱫᱚᱦᱚ ᱫᱟᱲᱮᱭᱟᱜᱼᱟ, ᱱᱚᱝᱠᱟᱱᱟᱜ ᱠᱟᱛᱷᱟ ᱦᱤᱡᱩᱜᱚᱜ ᱠᱟᱱᱟ᱾ ᱡᱟᱦᱟᱸ ᱞᱮᱠᱟ ᱵᱚᱱ ᱢᱮᱱ ᱜᱚᱫᱟ, ᱱᱤᱛᱚᱜ ᱢᱟᱛᱠᱚᱢ ᱨᱮᱱᱟᱜ ᱠᱟᱛᱷᱟ ᱦᱮᱡ ᱟᱠᱟᱱᱟ, ᱛᱮᱞᱟ ᱱᱚᱝᱠᱟᱱᱟᱜ ᱪᱤᱛᱟᱹᱨ ᱟᱭᱢᱟ ᱫᱤᱱ ᱠᱷᱚᱱ ᱟᱹᱰᱤ ᱡᱟᱭᱜᱟ ᱨᱮ ᱧᱮᱞ ᱟᱠᱟᱱ ᱨᱮᱦᱚᱸ ᱥᱟᱹᱨᱤ ᱛᱮᱦᱮᱧ ᱵᱟᱝ ᱥᱚᱫᱚᱨ ᱟᱠᱟᱱ ᱛᱟᱦᱮᱸᱫ᱾ ᱚᱱᱠᱟ ᱜᱮ ᱛᱮᱦᱮᱧ ᱵᱤᱥᱩᱭ ᱠᱷᱚᱱ ᱢᱤᱫᱴᱟᱝ ᱚᱵᱚᱠᱟᱨᱤ ᱵᱤᱵᱷᱟᱜᱽ ᱡᱟᱦᱟᱸ ᱵᱚᱱ ᱧᱮᱞᱮᱜᱼᱟ, ᱱᱚᱰᱮᱱᱟᱜ ᱪᱤᱛᱟᱹᱨ ᱢᱤᱫᱴᱟᱝ ᱥᱟᱢᱟᱝ ᱛᱮ ᱦᱮᱡ ᱮᱱᱟ᱾ ᱫᱮᱞᱟ ᱵᱚᱱ ᱧᱮᱞᱟ ᱢᱤᱫ ᱵᱟᱨ ᱪᱤᱛᱟᱹᱨ, ᱚᱸᱰᱮ ᱪᱮᱫ ᱜᱷᱚᱴᱚᱱ ᱜᱷᱚᱴᱚᱱ ᱟᱠᱟᱱᱟ, ᱚᱱᱟᱜᱮ ᱱᱚᱣᱟ ᱵᱷᱤᱡᱩᱣᱟᱞ ᱛᱟᱞᱟᱛᱮ ᱟᱯᱮ ᱥᱟᱱᱟᱢ ᱦᱚᱲ ᱞᱤᱧ ᱧᱮᱞ ᱦᱚᱪᱚ ᱯᱮᱭᱟ᱾ ᱥᱩᱨ ᱧᱚᱜ᱾ ତାଲା ପକେଇକି ଯାଉଛୁ, ମୁଁ ଜାଣିନି। ଏମାନେ ମତେ କହୁଛନ୍ତି ଖାଇବା ପାଇଁ। ଏସପି କୁ ଫୋନ କରିଦେ, ତାଲା ମାରିକି ଆମ ଲୋକକୁ ମାରୁଛନ୍ତି। ଏଠି ଭିତରେ ପଶିକି ତାଲା ମାରିକି, ଏସପି କୁ ଫୋନ କର। ଲୋକେ ବା ସାର୍, ଏଠି ଆମକୁ ଲଗା ସାର୍। ନା ହୋଇ ଆମେ ମହଲରୁ ମ୍ୟାଡ଼ାମ୍, ଟିକେ ଶୀଘ୍ର ଆସତେ କହିବେ, ଖାଇତେ କେତେ ଲେଟ୍ କରୁଛନ୍ତି? ଆଜ୍ଞା, ଠିକ୍ ଅଛି ମ୍ୟାଡ଼ାମ୍, ଟିକେ ନମ୍ବର ଅଛି ହେଲେ ଦେଇ ଦିଅନ୍ତୁ ନା। ପୁରା ଆଜ୍ଞା, ସେ ᱱᱚᱰᱮ ᱠᱟᱹᱴᱤᱡ ᱵᱚᱱ ᱜᱚᱸᱰᱚᱜᱳᱲ ᱠᱟᱜ ᱵᱚᱱ ᱫᱚᱠᱚ᱾ ᱦᱟᱺᱰᱤ ᱯᱟᱹᱨᱣᱟᱹ ᱪᱮᱫ ᱦᱚᱸ ᱵᱟᱝ, ᱟᱵᱚ ᱫᱚ ᱦᱟᱺᱰᱤ ᱯᱟᱹᱨᱣᱟᱹ ᱵᱚᱱᱫ ᱯᱮ, ᱟᱨ ᱠᱚ ᱱᱚᱰᱮ ᱠᱚ ᱥᱤᱧ ᱯᱟᱴᱟ ᱠᱚ ᱯᱤᱴᱟ ᱠᱟᱱᱟ ᱠᱚ᱾ ᱟᱨ ᱚᱵᱠᱟᱨᱤ ᱵᱤᱥᱚᱭ᱾ ଇଂରେଜ ଭଳିଆ ଶାସନ କରିବେ ନା କିଶୋର? କଲେକ୍ଟର। ହଁ? कौन एग्रीमेंट नहीं कर सकते? आप सुनते ना? किसी को एग्रीमेंट नहीं कर सकते। ଯାଇଛନ୍ତି ପରା। ସେଟା ତ ସେ କହିଥାନ୍ତେ ଯେ ମାନେ ଆପଣ କି ଭାବୁଛନ୍ତି କହିଲେ, ଆମେ କି ଅବହେଳିତ, ସେ କଥା କଣ ପାଇଁ କହୁଛନ୍ତି? ଜାଣ, ଭିଡ଼ିଓ କର, ଭିଡ଼ିଓ କର। ଆଙ୍ଗୁଠି ଦେଖେଇକି ଆପଣ କଥା କହିପାରିବେନି, ସେତିକି ଜାଣିପାରିବେ ତ? ସେଟା ତାଙ୍କୁ କୁହନ୍ତୁ, ମତେ କଣ କହୁଛନ୍ତି? ମତେ କଣ କହୁଛନ୍ତି? ସେ ଖାଇବା ଆଣିତେ ଯାଇଛନ୍ତି। ଭିଡ଼ିଓ କର, ଭିଡ଼ିଓ କର, ଭିଡ଼ିଓ କର। ମୁଁ କହୁଛି ଖାଇବା ଆଣିତେ, ଖାଇବା ନେଇକି ହଁ, ଯେ ଖାଇବା ଆଣିବା ପାଇଁ ସେ କହୁଛନ୍ତି, ସେ କହନ୍ତୁ, ଠିକ ସେ କହନ୍ତୁ ଯେ ହଁ, ଖାଇବା ପାଇଁ ଆଣିଛନ୍ତି, ଖାଇବା। ଦାଦାଗିରି ନା? ଦାଦାଗିରି ନା କଣ? ଆଜି ଛୁଟି କି? ତାଲା ମାରା ହେଇଛି, 10ଟା ହେଲାଣି। ଆମେ କି ଅମଣିଷ? ଆମେ ବୁଝୁନେ, ଆମେ କି ବିନା ଖାଦ୍ୟରେ ରହୁଛୁ? ସେ କଥା କହିପାରିବେ କି ଆମକୁ? ନା, ନା, ଖାଇବା, ଖାଇବା। किसी को एग्रीमेंट नहीं कर सकते हैं। ଖାଇବେ, ଖାଇବେ। ଖାଇବା, ଖାଇବେ ନା? ଆମେ ଆପଣ କିଏ ଏତେ ପାୱାର ଦେଲା ଆଜ୍ଞା? କୋଉଟା? ଆପଣ ସେ ମ୍ୟାଡ଼ାମକୁ କହିବା ପରେ ଆପଣ ତାକୁ ଅଧିକାର ଦେଇଛନ୍ତି ନା ଏତେ କହିବା ପାଇଁ? କୋଉଟା? ତାକୁ ବୁଝାନ୍ତୁ। ବୁଝାନ୍ତୁ, ନହେଲେ ଏଠି ପ୍ରୋବ୍ଲେମ ହେଇଯିବ। ଶୁଣ, ଶୁଣ, ସେ ଖାଇବା ରାସ୍ତା ଜାମ୍ ହେବ ଆଜି। ରାସ୍ତା ମାଡ଼ ହେବ, ପ୍ରବଳ ମାଡ଼ ହେବ। କିଛି ଅସୁବିଧା ନାହିଁ। ଏଗ୍ରେସିଭ ହେବେ କ'ଣ? ମୁଁ ଏରିଆ ତୁ କିଛି ଅସୁବିଧା ନାହିଁ କି ଆପଣ? ତାହେଲେ ଆପଣ ତାକୁ କହିଥିବେ ଏମିତି କରନ୍ତୁ ବୋଲି। ଖାଇବା ଆଣିତେ ଯାଇଛନ୍ତି। କିଛି ଅସୁବିଧା ନାହିଁ କି କହୁଛନ୍ତି? ଆପଣ ଏଇ ବର୍ଦ୍ଦିର ମାନ ରଖୁନାହାନ୍ତି, ଆପଣ ଏଇ ବର୍ଦ୍ଦିର ନାମ ରଖୁନାହାନ୍ତି। ବର୍ଦ୍ଦି ପିନ୍ଧିକି ଦାଦାଗିରି କରୁଛନ୍ତି ଆପଣମାନେ ଏଠି, ବର୍ଦ୍ଦି ପିନ୍ଧିକି ଦାଦାଗିରି କରୁଛନ୍ତି ଆପଣମାନେ ଏଠି। ହେଲା, ଏଠି କିଛି ନାହିଁ, ଏଇ ଅଫିସଟା ଖାଲି ଫାଲତୁ। ଏଠି ଖାଲି ଦାଦାଗିରି ଦେଖାଉଛନ୍ତି, ଆଉ କିଛି ନାହିଁ। ସାମାନ୍ୟ ଗୋଟେ ମହୁଲ ପାଇଁ ଦେଖ ଏଠି ମହୁଲ ପାଇଁ। ମୁଁ ଆପଣଙ୍କୁ ଆଗରୁ କହିଲି, ଡିସିପ୍ଲିନରେ ଟିକେ ମେଣ୍ଟେନ୍ କରନ୍ତୁ। ଆମଠୁ ଟ୍ୟାକ୍ସ ନେଇକି ଆମକୁ କୁକୁର କାନ୍ଦୁଡ଼ି ଦେଖାଉଛ। एसपी पावर, एसपी पावर, SP power କିଏ ଦେଲା ତୁମକୁ? ହାତ ମାରିବା, ହାତ କିଏ ଦେଲା? ଏଇ ଅତ୍ୟାଚାରଟା ଆମେ ମନେ ରଖିଲୁ, ଏଇ ଅତ୍ୟାଚାର ଆମେ ମନେ ରଖିଲୁ।